ᱟᱨ ᱥᱟᱱᱟᱢ ᱠᱚ ᱡᱚᱦᱟᱨ᱾ ᱟᱨ ᱛᱮᱦᱮᱧ ᱱᱟᱦᱟᱜ ᱡᱟᱦᱟᱸ ᱫᱚ ᱱᱤᱯᱟᱱᱤᱭᱟᱹ ᱠᱩᱴᱷᱤᱭᱟ ᱨᱮᱵᱚᱱ ᱥᱚᱦᱚᱨ ᱥᱮᱴᱮᱨ ᱟᱠᱟᱱᱟ᱾ ᱟᱨ ᱚᱸᱰᱮ ᱜᱮ ᱢᱮᱱᱟᱜ ᱟᱠᱟᱫ ᱵᱚᱱᱟ᱾ ᱟᱨ ᱟᱵᱚ ᱥᱟᱢᱟᱝ ᱨᱮ ᱡᱟᱹᱱᱤᱡ ᱯᱮ ᱧᱮᱞ ᱴᱷᱤᱠᱮ ᱠᱟᱱ ᱜᱮᱭᱟ, ᱡᱟᱦᱟᱸ ᱫᱚ ᱱᱟᱦᱟᱜ ᱮᱞᱵᱟᱢ ᱡᱚᱜᱚᱛ ᱨᱮ ᱠᱟᱹᱢᱤ ᱠᱟᱱ ᱛᱟᱵᱚᱱᱟ, ᱡᱟᱦᱟᱸ ᱫᱚ ᱢᱟᱱᱮ ᱥᱟᱱᱟᱢ ᱦᱚᱲ ᱵᱚᱱ ᱵᱟᱲᱟᱭ ᱜᱮᱭᱟ, ᱰᱩᱢᱠᱟ ᱛᱮᱧᱟᱝ ᱢᱮᱱᱛᱮ ᱵᱚᱱ ᱵᱟᱰᱟᱭ ᱠᱟᱫᱮᱭᱟ᱾ ᱱᱩᱭ ᱰᱩᱢᱠᱟ ᱛᱮᱧᱟᱝ ᱜᱮ ᱤᱧ ᱥᱟᱢᱟᱝ ᱨᱮ ᱢᱮᱱᱟᱭᱟ ᱛᱮᱦᱮᱧ ᱠᱩᱴᱷᱤᱭᱟᱹ ᱱᱤᱯᱟᱱᱤᱭᱟᱹ ᱢᱚᱭᱫᱟᱱ ᱨᱮ᱾ ᱟᱨ ᱱᱚᱰᱮ ᱱᱟᱦᱟᱜ ᱡᱟᱦᱟᱸ ᱫᱚ ᱥᱤᱫᱩ ᱠᱟᱹᱱᱦᱩ ᱦᱩᱞ ᱫᱤᱵᱚᱥ ᱢᱟᱱᱟᱣ ᱵᱟᱛᱟᱣ ᱤᱫᱤ ᱠᱟᱛᱮ ᱠᱚ ᱜᱟᱞᱢᱟᱨᱟᱜ ᱠᱟᱱ ᱛᱟᱦᱮᱱᱟ, ᱟᱨ ᱚᱱᱟ ᱜᱟᱞᱢᱟᱨᱟᱣ ᱟᱠᱷᱲᱟ ᱨᱮ ᱱᱩᱭ ᱦᱚᱸᱭ ᱥᱮᱞᱮᱫ ᱞᱮᱱ ᱛᱟᱵᱚᱱᱟ, ᱟᱨ ᱟᱵᱚ ᱦᱚᱸ ᱚᱸᱰᱮ ᱵᱚᱱ ᱥᱚᱦᱚᱨ ᱥᱮᱴᱮᱨ ᱠᱟᱱᱟ᱾ ᱛᱤᱦᱤᱧ ᱟᱵᱚ ᱥᱟᱶᱛᱮ ᱢᱮᱱᱟᱭᱟ ᱡᱟᱦᱟᱸ ᱫᱚ ᱫᱩᱢᱠᱟ ᱛᱮᱧᱟᱝ, ᱟᱨ ᱩᱱᱤ ᱫᱩᱢᱠᱟ ᱛᱮᱧᱟᱝ ᱥᱟᱶ ᱵᱚᱱ ᱜᱟᱞᱢᱟᱨᱟᱜ ᱠᱟᱱᱟ᱾ ᱢᱤᱫ ᱵᱟᱨ ᱠᱟᱛᱷᱟ ᱫᱩᱢᱠᱟ ᱛᱮᱧᱟᱝ ᱴᱷᱮᱱ ᱠᱷᱚᱱ ᱵᱚᱱ ᱵᱟᱰᱟᱭ ᱫᱟ, ᱟᱹᱠᱷᱤᱨ ᱱᱩᱭᱟᱜ ᱪᱮᱫ ᱞᱮᱠᱟ ᱚᱱᱟᱨᱮ ᱪᱟᱞᱟᱣᱱᱟ, ᱱᱚᱣᱟ ᱠᱚ ᱠᱩᱠᱞᱤ ᱵᱚᱱ ᱫᱚᱦᱚᱭᱟ᱾ ᱟᱨ ᱡᱚᱛᱚ ᱠᱷᱚᱱ ᱢᱟᱲᱟᱝ ᱨᱮ ST ᱡᱩᱢᱤᱫ ᱯᱟᱦᱴᱟ ᱥᱮᱫ ᱠᱷᱚᱱ ᱥᱟᱹᱜᱩᱱ ᱟᱛᱟᱝ ᱫᱟᱨᱟᱢ ᱢᱮᱱᱟᱜᱼᱟ, ᱢᱩᱠᱮᱥ ᱫᱟ᱾ ᱤᱧ ᱥᱮᱫ ᱠᱷᱚᱱ ᱦᱚᱸ ᱟᱹᱰᱤ ᱟᱹᱰᱤ ᱡᱚᱦᱟᱨ᱾ ᱱᱚᱣᱟ ST ᱡᱩᱢᱤᱫ ᱨᱮᱱ ᱛᱤᱱᱟᱹᱜ ᱧᱮᱧᱮᱞ ᱠᱚ ᱯᱮᱲᱟ ᱦᱚᱲ ᱠᱚ ᱢᱮᱱᱟᱜ ᱠᱚᱣᱟ, ᱤᱧ ᱥᱮᱫ ᱠᱷᱚᱱ ᱦᱚᱸ ᱟᱹᱰᱤ ᱫᱩᱞᱟᱹᱲ ᱤᱧ ᱪᱟᱞ ᱟᱠᱚ ᱠᱟᱱᱟ᱾ ᱢᱩᱠᱮᱥ ᱫᱟ, ᱠᱟᱛᱷᱟ ᱱᱟᱦᱟᱜ ᱱᱚᱣᱟᱢ ᱢᱮᱱᱟ ᱡᱮ, ᱟᱪᱪᱷᱟ, ᱥᱟᱱᱟᱢ ᱦᱚᱲ ᱫᱚ ᱦᱟᱸᱜ ᱟᱢ ᱫᱚ ᱢᱩᱠᱮᱥ ᱢᱮᱱᱛᱮ ᱵᱟᱝ ᱠᱚ ᱩᱯᱨᱩᱢ ᱢᱮᱭᱟ, ᱢᱮᱱᱠᱷᱟᱱ ᱫᱩᱢᱠᱟ ᱛᱮᱧᱟᱝ ᱢᱮᱱᱛᱮ ᱠᱚ ᱩᱯᱨᱩᱢ ᱢᱮᱭᱟ, ᱢᱮᱱᱠᱷᱟᱱ ᱱᱚᱣᱟ ᱦᱟᱸᱜ ᱚᱠᱟ ᱞᱮᱠᱟ ᱫᱩᱢᱠᱟ ᱛᱮᱧᱟᱝ ᱢᱮᱱᱛᱮ ᱠᱚ ᱩᱯᱨᱩᱢ ᱢᱮᱭᱟ? ᱱᱚᱣᱟ ᱫᱚ ᱠᱩᱪ ᱫᱤᱱ ᱯᱮᱦᱞᱮ ᱨᱮ ᱵᱚᱞᱮ ᱵᱷᱤᱰᱤᱭᱳ ᱤᱧ ᱵᱮᱱᱟᱣᱮᱫ ᱠᱟᱱ ᱛᱟᱦᱮᱱᱟ᱾ ᱟᱫᱚ ᱪᱤᱠᱟ ᱪᱚ ᱞᱤᱨᱤᱠᱥ ᱚᱞ ᱡᱚᱥ ᱱᱟ ᱫᱩᱢᱠᱟ ᱛᱮᱧᱟᱝ᱾ ᱟᱫᱚ ᱚᱱᱟᱜᱮ ᱡᱟᱜᱮ ᱵᱷᱟᱭᱨᱟᱞ ᱞᱮᱱᱠᱷᱟᱱ ᱫᱚ ᱩᱱ ᱠᱷᱚᱡ ᱜᱮ ᱦᱚᱲ ᱠᱚ ᱵᱟᱲᱟᱭ ᱠᱮᱜᱼᱟ, ᱱᱩᱭ ᱫᱚ ᱢᱩᱠᱮᱥ ᱧᱩᱛᱩᱢ ᱛᱮᱫᱚ ᱵᱟᱝ, ᱫᱩᱢᱠᱟ ᱛᱮᱧᱟᱝ ᱧᱩᱛᱩᱢ ᱛᱮᱠᱚ ᱦᱚᱦᱚᱣᱟᱹᱧᱟ᱾ ᱦᱮᱸ, ᱟᱞᱮ ᱠᱚᱦᱚᱸ ᱞᱮ ᱫᱟᱬᱟ ᱵᱟᱲᱟᱭᱟ, ᱮᱞᱵᱟᱢ ᱠᱚ ᱧᱮᱞᱚᱜᱼᱟ ᱡᱚᱠᱷᱚᱱ ᱥᱮ, ᱛᱚ ᱫᱩᱢᱠᱟ ᱛᱮᱧᱟᱝ ᱜᱮᱠᱚ ᱧᱩᱢ ᱢᱮᱭᱟ, ᱢᱮᱱᱠᱷᱟᱱ ᱟᱢᱟᱜ ᱧᱩᱛᱩᱢ ᱪᱮᱫ ᱱᱟᱦᱟᱜ ᱚᱱᱟ ᱵᱟᱠᱚ ᱵᱟᱲᱟᱭᱟ᱾ ᱢᱮᱱᱠᱷᱟᱱ ᱚᱱᱟ ᱧᱩᱛᱩᱢ ᱫᱚ ᱱᱟᱦᱟᱜ ᱟᱢᱟᱜ ᱪᱮᱫ ᱛᱟᱢ, ᱚᱱᱟ ᱠᱟᱹᱴᱤᱡ ᱮᱢ ᱞᱟᱹᱭ ᱥᱚᱫᱚᱨᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱩᱠᱮᱥ ᱦᱟᱸᱥᱫᱟ᱾ ᱟᱨ ᱟᱛᱳ ᱚᱲᱟᱜ ᱛᱟᱞᱮ ᱫᱚ ᱢᱟᱹᱲᱠᱟᱹᱭ, ᱟᱨ ᱥᱟᱹᱨᱤᱦᱟᱴ ᱯᱨᱚᱠᱷᱚᱸᱰ ᱚᱱᱛᱚᱨᱜᱚᱛ ᱨᱮᱜᱮ ᱦᱤᱡᱩᱜ ᱠᱟᱱᱟ᱾ ᱟᱪᱪᱷᱟ, ᱟᱪᱪᱷᱟ᱾ ᱢᱩᱠᱮᱥ ᱫᱟ, ᱠᱟᱹᱴᱤᱡ ᱦᱟᱸᱜ ᱱᱚᱣᱟᱢ ᱞᱟᱹᱭ ᱛᱟᱞᱟᱝᱟ, ᱡᱟᱦᱟᱸ ᱫᱚ ᱚᱱᱟ ᱫᱩᱢᱠᱟ ᱛᱮᱧᱟᱝ ᱱᱟᱦᱟᱜ ᱚᱱᱟ ᱡᱟᱦᱟᱸ ᱛᱟᱦᱮᱸ ᱞᱮᱱᱟ, ᱟᱨ ᱫᱩᱢᱠᱟ ᱛᱮᱧᱟᱝ ᱠᱷᱚᱡ ᱜᱮ ᱟᱢ ᱯᱟᱥᱮᱡ ᱱᱤᱛᱚᱜ ᱡᱚᱛᱚ ᱦᱚᱲᱟᱜ ᱢᱮᱫ ᱥᱟᱢᱟᱝ ᱨᱮ ᱩᱯᱨᱩᱢ ᱢᱮᱱᱟᱢᱟ ᱟᱨ ᱠᱚ ᱵᱟᱲᱟᱭ ᱠᱟᱜ ᱢᱮᱭᱟ᱾ ᱢᱮᱱᱠᱷᱟᱱ ᱚᱱᱟ ᱫᱩᱢᱠᱟ ᱛᱮᱧᱟᱝ ᱫᱚ ᱱᱟᱦᱟᱜ ᱚᱠᱟ ᱞᱮᱠᱟ ᱩᱪᱷᱱᱟᱹᱣ ᱮᱱᱟ, ᱵᱚᱞᱮ ᱪᱮᱫ ᱞᱮᱠᱟ ᱚᱱᱟ ᱢᱚᱱᱮ ᱡᱤᱣᱤ ᱨᱮ ᱚᱠᱚᱭᱟᱜ ᱢᱚᱱᱮ ᱨᱮ ᱜᱟᱲᱦᱟᱣ ᱞᱮᱱᱟ? ᱟᱢ ᱴᱷᱮᱱ ᱠᱷᱚᱱ ᱜᱮ ᱚᱱᱟ ᱩᱰᱩᱝ ᱞᱮᱱᱟ ᱥᱮ? ᱱᱚᱣᱟ ᱫᱚ ᱞᱤᱨᱤᱠᱥ ᱫᱚ ᱤᱧᱟᱹᱜ ᱜᱮ ᱛᱟᱦᱮᱸ ᱠᱟᱱᱟ᱾ ᱟᱫᱚ ᱪᱮᱫ ᱞᱮᱠᱟ ᱪᱚ ᱚᱱᱠᱟ ᱜᱮ ᱚᱞ ᱡᱚᱥ ᱮᱱᱟ᱾ ᱚᱱᱟ ᱫᱚ ᱚᱱᱟ ᱡᱚᱠᱷᱚᱱ ᱨᱮᱭᱟᱜ ᱥᱚᱢᱚᱭ ᱨᱮᱭᱟᱜ ᱠᱟᱛᱷᱟ ᱠᱟᱱᱟ, ᱟᱫᱚ ᱚᱱᱟ ᱫᱚ ᱚᱱᱟ ᱵᱟᱹᱲᱛᱤ ᱵᱟᱹᱧ ᱨᱚᱲ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ᱾ ᱛᱮᱦᱮᱧ ᱱᱟᱦᱟᱜ ᱟᱢᱮᱢ ᱧᱮᱞ ᱮᱱᱟ ᱢᱩᱠᱮᱥ ᱫᱟ, ᱡᱮᱞᱮᱠᱟ ᱥᱚᱢᱟᱡᱽ ᱥᱟᱞᱟᱜ ᱦᱚᱸ ᱡᱚᱲᱟᱣ ᱦᱩᱣᱟ ᱢᱮᱱᱟᱢᱟ, ᱡᱮᱞᱮᱠᱟ ᱱᱚᱰᱮ ᱱᱟᱦᱟᱜ ᱥᱤᱫᱩ ᱠᱟᱹᱱᱦᱩ ᱦᱩᱞ ᱫᱤᱵᱚᱥ ᱢᱟᱱᱟᱣ ᱵᱟᱛᱟᱣ ᱞᱟᱹᱜᱤᱫ ᱛᱮ ᱱᱚᱰᱮ ᱠᱚ ᱦᱚᱦᱚ ᱞᱮᱫᱟ, ᱱᱚᱰᱮ ᱦᱚᱸᱢ ᱥᱮᱞᱮᱫ ᱮᱱᱟ᱾ ᱦᱮᱸ, ᱡᱮᱞᱮᱠᱟ ᱮᱞᱵᱟᱢ ᱡᱚᱜᱚᱛ ᱨᱮᱦᱚᱸᱢ ᱠᱟᱹᱢᱤ ᱠᱟᱱ ᱛᱟᱵᱚᱱᱟ᱾ ᱛᱚ ᱱᱚᱣᱟ ᱱᱟᱦᱟᱜ ᱚᱠᱟ ᱞᱮᱠᱟ, ᱢᱟᱱᱮ ᱟᱢᱟᱜ ᱤᱱᱴᱟᱨᱮᱥᱴᱤᱝ ᱫᱚ ᱚᱠᱟᱴᱟᱜ ᱨᱮ, ᱥᱮ ᱥᱚᱢᱟᱡᱽ ᱥᱮᱫ ᱦᱚᱸ ᱢᱮᱱᱟᱜᱼᱟ, ᱱᱚᱛᱮ ᱦᱚᱸ ᱢᱮᱱᱟᱜᱼᱟ, ᱪᱮᱫ ᱞᱮᱠᱟ ᱱᱟᱦᱟᱜ ᱱᱚᱣᱟ? ᱠᱟᱛᱷᱟ ᱫᱚ ᱱᱚᱣᱟ ᱠᱟᱱᱟ, ᱱᱚᱣᱟ ᱮᱞᱵᱟᱢ ᱡᱚᱜᱚᱛ ᱨᱮ ᱦᱤᱡᱩᱜ ᱠᱷᱚᱱ ᱞᱟᱦᱟᱨᱮ ᱱᱚᱣᱟ ᱥᱚᱢᱟᱡᱽ ᱥᱩᱥᱟᱹᱨᱤᱭᱟᱹ ᱠᱟᱹᱢᱤ ᱞᱮᱠᱟ ᱛᱮᱦᱚᱸ ᱟᱹᱰᱤ ᱡᱷᱩᱠᱟᱹᱲ ᱜᱤᱧ ᱛᱟᱦᱮᱸ ᱠᱟᱱᱟ᱾ ᱦᱮᱸ᱾ ᱢᱟᱱᱮ ᱡᱟᱣᱜᱮ ᱡᱟᱦᱟᱸ ᱱᱚᱣᱟ ᱟᱰᱮ ᱯᱟᱥᱮ ᱨᱮ ᱡᱟᱦᱟᱱᱟᱜ ᱠᱟᱹᱴᱤᱡ ᱢᱟᱹᱴᱤᱡ ᱯᱨᱳᱜᱨᱟᱢ ᱦᱩᱭᱩᱜᱼᱟ, ᱱᱚᱣᱟ ᱟᱵᱚ ᱥᱟᱶᱛᱟ ᱵᱟᱨᱮᱛᱮ, ᱦᱮᱸ᱾ ᱡᱟᱹᱨᱩᱲ ᱚᱸᱰᱮ ᱤᱧ ᱠᱚ ᱦᱚᱦᱚᱣᱟᱹᱧᱟ ᱟᱨ ᱤᱧ ᱚᱸᱰᱮᱧ ᱥᱮᱴᱮᱨᱚᱜ ᱠᱟᱱ ᱜᱮᱭᱟ᱾ ᱟᱪᱪᱷᱟ, ᱟᱪᱪᱷᱟ᱾ ᱟᱨ ᱢᱮᱱᱠᱷᱟᱡ ᱫᱚ ᱱᱟᱦᱟᱜ ᱡᱮᱞᱮᱠᱟ ᱟᱢ ᱥᱚᱢᱟᱡᱽ ᱠᱷᱚᱡ ᱠᱟᱹᱢᱤ ᱠᱟᱹᱢᱤ ᱛᱮᱜᱮ ᱟᱢ ᱦᱚᱸ ᱚᱱᱟ ᱮᱞᱵᱟᱢ ᱤᱱᱰᱟᱥᱴᱨᱤ ᱥᱮᱫ ᱮᱢ ᱪᱟᱞᱟᱣ ᱟᱠᱟᱱᱟ᱾ ᱦᱳᱭ᱾ ᱟᱪᱪᱷᱟ, ᱟᱪᱪᱷᱟ, ᱢᱩᱠᱮᱥ ᱫᱟ, ᱠᱟᱛᱷᱟ ᱱᱚᱣᱟ ᱛᱟᱦᱮᱱ ᱠᱟᱱᱟ, ᱟᱪᱪᱷᱟ, ᱱᱤᱛ ᱫᱷᱟᱹᱵᱤᱡ ᱛᱮ ᱱᱟᱦᱟᱜ ᱟᱢᱟᱜ ᱵᱮᱱᱟᱣᱟᱜ ᱮᱞᱵᱟᱢ ᱛᱤᱱᱟᱹᱜ ᱜᱟᱱ ᱱᱟᱦᱟᱜ ᱮᱢ ᱮᱢ ᱠᱟᱜ ᱛᱟᱵᱚᱱᱟ ᱫᱤᱥᱚᱢ ᱦᱚᱲ? ᱢᱤᱫᱴᱟᱝ ᱢᱟ 25 ᱠᱷᱚᱡ ᱯᱞᱟᱥ ᱢᱮᱱᱟᱜᱼᱟ᱾ 25 ᱠᱷᱚᱡ ᱯᱞᱟᱥ ᱢᱮᱱᱟᱜᱼᱟ᱾ ᱟᱨ ᱱᱤᱛᱟᱜ ᱚᱠᱛᱮ ᱨᱮ, ᱱᱤᱛᱟᱜ ᱥᱚᱢᱚᱭ ᱨᱮ ᱪᱮᱫ ᱞᱮᱠᱟ ᱚᱱᱟᱨᱮ ᱞᱟᱜᱟᱣ ᱢᱮᱱᱟᱢᱟ ᱥᱮ ᱱᱟᱦᱟᱜ ᱮᱢ ᱛᱷᱤᱨ ᱦᱟᱛᱟᱲ ᱠᱟᱱᱟ, ᱱᱚᱣᱟ ᱪᱮᱫ ᱞᱮᱠᱟ? ᱵᱟᱝ, ᱱᱤᱛ ᱫᱚ ᱠᱩᱪ ᱫᱤᱱ ᱞᱟᱦᱟᱨᱮ ᱵᱷᱤᱰᱤᱭᱳ ᱟᱲᱟᱜ ᱵᱟᱲᱟ ᱟᱠᱟᱱ ᱜᱮᱭᱟ, ᱟᱨ ᱱᱤᱛᱚᱜ ᱨᱮᱦᱚᱸ ᱚᱱᱟ ᱠᱟᱹᱢᱤ ᱟᱹᱣᱨᱤ ᱥᱟᱹᱛᱚᱜᱼᱟ᱾ ᱥᱩᱴᱤᱝ ᱫᱚ ᱦᱩᱭ ᱵᱟᱲᱟ ᱟᱠᱟᱱᱟ, ᱮᱰᱤᱴᱤᱝ ᱠᱚ ᱵᱟᱝ ᱦᱩᱭ ᱠᱟᱱᱟ᱾ ᱟᱫᱚ ᱟᱹᱰᱤ ᱩᱥᱟᱹᱨᱟ ᱟᱨᱦᱚᱸ ᱵᱚᱱ ᱧᱮᱞᱟ ᱵᱷᱤᱰᱤᱭᱳ, ᱱᱟᱣᱟ ᱵᱷᱤᱰᱤᱭᱳ, ᱚᱱᱟ ᱦᱚᱸ ᱤᱧᱟᱹᱜ ᱪᱮᱱᱮᱞ ᱨᱮ᱾ ᱟᱨ ᱢᱤᱫᱴᱮᱡ ᱟᱨᱦᱚᱸ ᱱᱟᱦᱟᱜ ᱱᱚᱝᱠᱟ ᱜᱮ ᱥᱚᱢᱟᱡᱽ ᱵᱟᱨᱮᱛᱮ ᱢᱤᱫᱴᱮᱡ ᱥᱚᱨᱴ ᱯᱷᱤᱞᱢ ᱵᱮᱱᱟᱣ ᱦᱩᱭ ᱠᱟᱱᱟ᱾ ᱮᱠᱟᱞ᱾ ᱟᱵᱚ ᱠᱚ ᱛᱟᱞᱟᱨᱮ ᱚᱱᱟ ᱥᱚᱫᱚᱨ ᱟᱹᱰᱤ ᱩᱥᱟᱹᱨᱟ ᱜᱮ ᱱᱟᱦᱟᱜ᱾ ᱟᱪᱪᱷᱟ, ᱢᱩᱠᱮᱥ ᱫᱟ, ᱠᱟᱹᱴᱤᱡ ᱢᱟᱨᱟᱝ ᱠᱩᱠᱞᱤ ᱛᱟᱦᱮᱱᱟ᱾ ᱥᱟᱱᱟᱢ ᱦᱚᱲ ᱜᱮ ᱱᱤᱛᱚᱝ ᱫᱚ ᱱᱟᱦᱟᱜ ᱮᱞᱵᱟᱢ ᱨᱮ ᱨᱟᱠᱟᱵᱚᱜ ᱥᱟᱱᱟ ᱠᱚᱣᱟ᱾ ᱟᱭᱢᱟ ᱦᱚᱲ ᱫᱚ ᱥᱮᱨᱮᱧ ᱵᱟᱝ ᱠᱚ ᱵᱟᱰᱟᱭᱟ, ᱞᱤᱨᱤᱠᱥ ᱚᱞᱚᱜ ᱵᱟᱝ ᱠᱚ ᱵᱟᱰᱟᱭᱟ, ᱚᱠᱟ ᱞᱮᱠᱟᱛᱮ ᱤᱧ ᱟᱨᱴᱤᱥᱴ ᱤᱧ ᱛᱮᱭᱟᱨᱚᱜᱼᱟ? ᱟᱨ ᱛᱮᱦᱮᱧ ᱱᱟᱦᱟᱜ ᱩᱱᱠᱩ ᱠᱚ ᱚᱱᱠᱟ ᱪᱟᱞᱟᱜ ᱥᱟᱱᱟᱭᱮᱫ ᱠᱚᱣᱟ, ᱢᱮᱱᱠᱷᱟᱱ ᱠᱟᱹᱢᱤ ᱥᱟᱱᱟᱭᱮᱫ ᱠᱚᱣᱟ, ᱱᱩᱠᱩ ᱠᱚ ᱱᱟᱦᱟᱜ ᱟᱢ ᱪᱮᱫ ᱞᱮᱠᱟᱢ ᱢᱮᱛᱟ ᱠᱚᱣᱟ ᱡᱮ ᱩᱱᱠᱩ ᱠᱚ ᱠᱟᱹᱢᱤ ᱞᱟᱦᱟ ᱥᱮᱫ ᱨᱟᱠᱟᱵᱚᱜ ᱨᱮ ᱡᱟᱦᱟᱱᱟᱜ ᱚᱱᱠᱟ ᱢᱮᱱᱟᱜᱼᱟ ᱥᱮ ᱟᱞᱚ ᱠᱚ ᱠᱟᱹᱢᱤ ᱢᱟ, ᱱᱚᱣᱟ ᱪᱮᱫ ᱱᱟᱦᱟᱜ ᱥᱟᱡᱮᱥᱚᱱ ᱮᱢ ᱮᱢᱟ ᱚᱱᱟᱨᱮ? ᱱᱮᱛᱟᱨ ᱠᱟᱛᱮ ᱫᱚ ᱱᱚᱣᱟ ᱡᱚᱜᱚᱛ ᱨᱮ ᱦᱤᱡᱩᱜ ᱫᱚ ᱢᱩᱥᱠᱤᱞ ᱫᱚ ᱵᱟᱹᱱᱩᱜᱼᱟ, ᱟᱹᱰᱤ ᱟᱥᱟᱱ ᱪᱟᱵᱟᱭᱮᱱᱟ᱾ ᱮᱠᱟᱞ᱾ ᱥᱳᱥᱟᱞ ᱢᱤᱰᱤᱭᱟ ᱡᱩᱜᱽ ᱠᱟᱱᱟ᱾ ᱦᱮᱸ᱾ ᱱᱮᱛᱟᱨ ᱨᱤᱞᱥ ᱵᱮᱱᱟᱣ ᱠᱟᱛᱮ ᱦᱚᱸ ᱟᱢ ᱦᱚᱲ ᱴᱷᱮᱱ ᱩᱯᱨᱩᱢ ᱵᱮᱱᱟᱣ ᱫᱟᱲᱮᱭᱟᱜ ᱠᱟᱱᱟ᱾ ᱟᱨ ᱡᱮᱞᱮᱠᱟ ᱱᱤᱛᱚᱜ ᱨᱟᱡᱩ ᱥᱚᱨᱮᱱ, ᱥᱤᱝᱜᱟᱨ ᱨᱟᱡᱩ ᱫᱟ ᱚᱯᱷᱤᱥᱤᱭᱟᱞ ᱨᱮ ᱢᱤᱫᱴᱮᱡ ᱤᱭᱟᱹ ᱚᱯᱷᱟᱨ ᱟᱲᱟᱜ ᱞᱮᱱᱟ᱾ ᱦᱮᱸ᱾ ᱨᱤᱞᱥ ᱵᱮᱱᱟᱣ ᱠᱟᱛᱮ ᱟᱢ ᱵᱚᱞᱮ ᱵᱷᱤᱰᱤᱭᱳ ᱨᱮ ᱠᱟᱹᱢᱤᱢ ᱧᱟᱢ ᱫᱟᱲᱮᱭᱟᱜ ᱠᱟᱱᱟ᱾ ᱦᱮᱸ, ᱦᱮᱸ᱾ ᱟᱫᱚ ᱟᱯᱱᱟᱨ ᱢᱳᱵᱟᱭᱤᱞ ᱛᱮ ᱵᱮᱱᱟᱣ ᱠᱟᱛᱮ, ᱨᱤᱞᱥ ᱵᱮᱱᱟᱣ ᱠᱟᱛᱮ ᱦᱚᱸ ᱟᱢ ᱠᱟᱹᱢᱤᱢ ᱧᱟᱢ ᱫᱟᱲᱮᱭᱟᱜ ᱠᱟᱱᱟ᱾ ᱧᱟᱢ ᱫᱟᱲᱮᱭᱟᱜ ᱠᱟᱱᱟ᱾ ᱦᱮᱸ, ᱢᱮᱱᱠᱷᱟᱱ ᱚᱱᱟ ᱨᱮᱭᱟᱜ ᱟᱢᱟᱜ ᱦᱩᱱᱟᱹᱨ ᱦᱳᱱᱟ ᱪᱟᱦᱤᱭᱮ, ᱪᱮᱥᱴᱟ ᱦᱳᱱᱟ ᱪᱟᱦᱤᱭᱮ᱾ ᱮᱠᱟᱞ, ᱮᱠᱟᱞ᱾ ᱪᱚᱞᱚ ᱴᱷᱤᱠ ᱜᱮᱭᱟ ᱢᱩᱠᱮᱥ ᱫᱟ, ᱛᱮᱦᱮᱧᱟᱜ ᱡᱟᱦᱟᱸ ᱫᱚ 30 ᱡᱩᱱ ᱡᱟᱦᱟᱸ ᱫᱚ ᱦᱩᱞ ᱫᱤᱵᱚᱥ ᱢᱟᱱᱟᱣ ᱵᱟᱛᱟᱣ ᱞᱟᱹᱜᱤᱫ ᱛᱮ ᱱᱟᱦᱟᱜ ᱛᱮᱦᱮᱧ ᱪᱮᱫ ᱪᱮᱫ ᱠᱚ ᱪᱟᱨᱪᱟ ᱦᱩᱭᱱᱟ, ᱠᱟᱹᱴᱤᱡ ᱚᱱᱟᱢ ᱞᱟᱹᱭ ᱥᱚᱫᱚᱨ ᱛᱟᱞᱟᱝᱟ᱾ ᱚᱱᱟ ᱫᱚ ᱚᱱᱟ ᱤᱧ ᱠᱷᱚᱱ ᱞᱟᱦᱟᱨᱮ ᱟᱨᱦᱚᱸ ᱠᱚ ᱞᱟᱹᱭ ᱵᱟᱲᱟ ᱠᱮᱫ ᱜᱮᱭᱟ, ᱡᱚᱛᱚ ᱚᱱᱟ ᱫᱤᱥᱚᱢ ᱦᱚᱲ ᱠᱚ ᱟᱸᱡᱚᱢ ᱠᱮᱫ ᱜᱮᱭᱟ᱾ ᱵᱚᱞᱮ 30 ᱡᱩᱱ ᱨᱮᱭᱟᱜ ᱥᱟᱵ ᱥᱟᱯᱲᱟᱣ ᱵᱟᱠᱷᱨᱟ ᱛᱮᱜᱮ ᱵᱚᱞᱮ ᱛᱮᱦᱮᱧ ᱫᱚ ᱡᱟᱨᱣᱟ ᱦᱩᱭ ᱟᱠᱟᱱ ᱛᱟᱦᱮᱱᱟ᱾ ᱟᱨ ᱢᱩᱠᱮᱥ ᱫᱟ, ᱠᱟᱹᱴᱤᱡ ᱥᱟᱱᱟᱢ ᱦᱚᱲᱟᱜ ᱜᱮ ᱨᱟᱹᱥᱠᱟᱹ ᱛᱟᱦᱮᱱ ᱠᱟᱱᱟ, ᱡᱮᱞᱮᱠᱟ ᱠᱚᱲᱟ ᱦᱚᱸ ᱤᱧ ᱦᱚᱸ ᱦᱤᱨᱳᱧ ᱵᱮᱱᱟᱜ ᱢᱟ ᱥᱮ ᱤᱧ ᱦᱚᱸᱧ ᱥᱮᱨᱮᱧ ᱢᱟ, ᱟᱨ ᱱᱚᱝᱠᱟ ᱱᱟᱦᱟᱜ ᱡᱩᱫᱤ ᱠᱚ ᱢᱮᱱ ᱠᱷᱟᱡ ᱛᱷᱚᱲᱟ ᱜᱚᱲᱚ ᱥᱚᱯᱚᱦᱚᱫ ᱵᱟᱝ ᱠᱚ ᱧᱟᱢ ᱮᱫᱟ, ᱪᱮᱫ ᱢᱩᱠᱮᱥ ᱫᱟ ᱟᱢ ᱚᱱᱠᱟ ᱦᱚᱲ ᱡᱩᱫᱤ ᱠᱚ ᱟᱢ ᱴᱷᱮᱱ ᱠᱚ ᱥᱚᱢᱯᱚᱨᱠ ᱞᱮᱠᱷᱟᱱ ᱪᱮᱫ ᱩᱱᱠᱩ ᱦᱚᱲᱮᱢ ᱟᱹᱭᱩᱨ ᱞᱟᱦᱟ ᱫᱟᱲᱮᱭᱟᱠᱚᱣᱟ? ᱮᱠᱫᱚᱢ ᱦᱩᱭᱩᱜᱼᱟ᱾ ᱮᱠᱟᱞ᱾ ᱟᱞᱮᱭᱟᱜ ᱚᱱᱟ ᱰᱤᱥᱠᱨᱤᱯᱥᱚᱱ ᱨᱮ ᱪᱮᱱᱮᱞ ᱨᱮ ᱱᱚᱢᱵᱚᱨ ᱛᱟᱦᱮᱱ ᱠᱟᱱᱟ, ᱚᱱᱟ ᱨᱮᱠᱚ ᱠᱚᱱᱴᱟᱠᱴ ᱫᱟᱲᱮᱭᱟᱜᱼᱟ᱾ ᱠᱟᱹᱴᱤᱡ ᱱᱟᱦᱟᱜ ᱪᱮᱱᱮᱞ ᱵᱟᱹᱧ ᱠᱩᱞᱤ ᱟᱠᱟᱫ ᱢᱮ ᱛᱟᱞᱟᱝᱟ᱾ ᱤᱧᱟᱹᱜ ᱧᱩᱛᱩᱢ ᱫᱚ ᱢᱩᱠᱮᱥ ᱦᱟᱸᱥᱫᱟ, ᱟᱨ ᱢᱩᱠᱮᱥ ᱦᱟᱸᱥᱫᱟ ᱧᱩᱛᱩᱢ ᱛᱮᱜᱮ ᱤᱧᱟᱹᱜ ᱪᱮᱱᱮᱞ ᱦᱚᱸ ᱢᱮᱱᱟᱜᱼᱟ᱾ ᱪᱟᱞᱟᱜ ᱠᱟᱱᱟ᱾ ᱪᱚᱞᱚ ᱴᱷᱤᱠ ᱜᱮᱭᱟ, ᱥᱟᱱᱟᱢ ᱫᱤᱥᱚᱢ ᱦᱚᱲ ᱠᱚ, ᱡᱟᱦᱟᱸ ᱫᱚ ᱟᱵᱚᱨᱮᱱ ᱡᱟᱦᱟᱸ ᱫᱚ ᱫᱩᱢᱠᱟ ᱛᱮᱧᱟᱝ ᱢᱮᱱ ᱛᱮᱯᱮ ᱩᱯᱨᱩᱢ ᱫᱮ ᱠᱟᱱ ᱛᱟᱦᱮᱱᱟ, ᱡᱟᱦᱟᱸ ᱫᱚ ᱧᱩᱛᱩᱢ ᱫᱚ ᱠᱟᱱ ᱛᱟᱭᱟ ᱢᱩᱠᱮᱥ ᱦᱟᱸᱥᱫᱟ, ᱟᱨ ᱩᱱᱤ ᱥᱟᱶ ᱜᱮᱵᱚᱱ ᱜᱟᱞᱢᱟᱨᱟᱣ ᱮᱱᱟ ᱛᱮᱦᱮᱧ᱾ ᱟᱨ ᱡᱩᱫᱤ ᱱᱚᱝᱠᱟ ᱨᱟᱹᱥᱠᱟᱹ ᱵᱟᱞᱟ ᱢᱮᱱᱟᱜ ᱯᱮᱭᱟ, ᱮᱱᱮᱡ ᱥᱮᱨᱮᱧ ᱡᱩᱫᱤ ᱚᱱᱟ ᱡᱚᱜᱚᱛ ᱨᱮ ᱡᱟᱦᱟᱸ ᱫᱚ ᱯᱷᱤᱞᱢ ᱤᱱᱰᱟᱥᱴᱨᱤ ᱨᱮ ᱠᱟᱹᱢᱤ ᱥᱟᱱᱟᱭᱮᱫ ᱯᱮᱭᱟ, ᱛᱚ ᱟᱵᱚᱨᱮᱱ ᱢᱩᱠᱮᱥ ᱫᱟ ᱢᱮᱱᱟᱭᱟ, ᱱᱩᱭᱟᱜ ᱪᱮᱱᱮᱞ ᱧᱩᱛᱩᱢ ᱠᱟᱱᱟ ᱢᱩᱠᱮᱥ ᱦᱟᱸᱥᱫᱟ ᱚᱯᱷᱤᱥᱤᱭᱟᱞ, ᱟᱨ ᱱᱩᱭᱟᱜ ᱰᱤᱥᱠᱨᱤᱯᱥᱚᱱ ᱨᱮ ᱡᱟᱦᱟᱸ ᱫᱚ ᱱᱟᱢᱵᱟᱨ ᱢᱮᱱᱟᱜ ᱛᱟᱭᱟ, ᱟᱨ ᱚᱱᱟ ᱱᱟᱢᱵᱟᱨ ᱤᱫᱤ ᱠᱟᱛᱮ ᱯᱮ ᱥᱚᱢᱯᱚᱨᱠ ᱫᱟᱲᱮᱭᱟᱜᱼᱟ, ᱭᱟ ᱟᱵᱚ ᱦᱚᱸ ᱱᱚᱣᱟ ᱵᱷᱤᱰᱤᱭᱳ ᱨᱮ ᱱᱩᱭᱟᱜ ᱱᱟᱢᱵᱟᱨ ᱵᱚᱱ ᱮᱢᱟ, ᱚᱱᱟ ᱫᱟᱨᱟᱭ ᱛᱮ ᱥᱚᱢᱯᱚᱨᱠ ᱫᱟᱲᱮᱭᱟᱜᱼᱟ ᱟᱨ ᱱᱩᱭ ᱥᱟᱶ ᱯᱮ ᱡᱳᱜᱟᱡᱳᱜᱽ ᱫᱟᱲᱮᱭᱟᱜᱼᱟ ᱟᱨ ᱟᱯᱮ ᱞᱟᱦᱟ ᱥᱮᱫ ᱠᱟᱹᱢᱤ ᱯᱮ ᱠᱟᱹᱢᱤ ᱫᱟᱲᱮᱭᱟᱜᱼᱟ᱾ ᱫᱮᱞᱟ ᱮᱸᱰᱮᱠᱷᱟᱱ ᱢᱩᱪᱟᱹᱫ ᱨᱮ